ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱜᱟᱶᱛᱟ ᱡᱤᱛᱠᱟᱹᱨ, ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱠᱚᱣᱟᱜ ᱦᱟᱥᱟ ᱪᱷᱟᱹᱛᱤᱠ ᱫᱚᱠᱷᱚᱞ ᱨᱮᱭᱟᱜ ᱚᱵᱷᱤᱡᱳᱜᱽ᱾ ᱟᱹᱫᱤᱵᱟᱹᱥᱤ ᱠᱚᱣᱟᱜ ᱦᱟᱥᱟ ᱪᱷᱟᱹᱛᱤᱠ ᱠᱚᱣᱟᱜ ᱧᱩᱛᱩᱢ ᱨᱮ᱾ ᱟᱹᱫᱤᱵᱟᱹᱥᱤ ᱞᱟᱜᱟ ᱞᱟᱹᱜᱤᱫ ᱪᱟᱞᱟᱜ ᱠᱟᱱᱟ ᱠᱟᱹᱨᱫᱷᱟᱹᱱᱤ᱾ ᱩᱛᱛᱚᱨ ᱫᱤᱱᱟᱡᱽᱯᱩᱨ ᱨᱮᱭᱟᱜ ᱠᱚᱨᱚᱱᱫᱤᱜᱷᱤ ᱨᱮ ᱦᱩᱞᱥᱟᱹᱭ᱾ ᱵᱟᱝᱜᱟᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱨᱮᱭᱟᱜ ᱠᱚᱨᱚᱱᱫᱤᱜᱷᱤ ᱨᱮ ᱟᱹᱫᱤᱵᱟᱹᱥᱤ ᱠᱚᱣᱟᱜ ᱦᱟᱥᱟ ᱨᱩᱠᱷᱤᱭᱟᱹ ᱫᱚᱦᱚᱭ ᱞᱟᱹᱜᱤᱫ ᱛᱮ ᱰᱮᱯᱩᱴᱮᱥᱚᱱ ᱠᱟᱹᱢᱤᱦᱚᱨᱟ ᱪᱟᱞ ᱦᱩᱭᱱᱟ᱾ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱟᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱜᱟᱫᱮᱞ ᱜᱟᱫᱮᱞ ᱟᱹᱫᱤᱵᱟᱹᱥᱤ ᱦᱚᱲ ᱠᱚᱨᱚᱱᱫᱤᱜᱷᱤ ᱵᱞᱚᱠ ᱨᱮ ᱥᱮᱴᱮᱨ ᱠᱟᱛᱮ ᱰᱮᱯᱩᱴᱮᱥᱚᱱ ᱠᱚ ᱪᱟᱞ ᱠᱮᱫᱟ᱾ ᱜᱚᱱᱚᱴᱷᱚᱱ ᱯᱟᱦᱴᱟ ᱠᱷᱚᱱᱟᱜ ᱚᱵᱷᱤᱡᱳᱜᱽ ᱢᱮᱱᱟᱜ ᱟᱠᱟᱫᱟ ᱡᱮ ᱜᱩᱞᱩ ᱢᱟᱨᱟᱱᱰᱤᱭᱟᱜ ᱡᱟᱦᱟᱸ ᱚᱛ ᱦᱟᱥᱟ ᱢᱮᱱᱟᱜ ᱟᱠᱟᱫᱟ, ᱢᱮᱱᱫᱚ ᱤᱝᱨᱮᱡᱽ ᱡᱚᱠᱷᱚᱱ ᱠᱚ ᱦᱮᱡ ᱠᱟᱱ ᱛᱟᱦᱮᱱᱟ, ᱩᱱ ᱚᱠᱛᱚ ᱠᱷᱚᱱ ᱜᱮ ᱱᱚᱣᱟ ᱚᱛ ᱦᱟᱥᱟ ᱫᱚ ᱜᱩᱞᱩ ᱢᱟᱨᱟᱱᱰᱤᱭᱟᱜ ᱠᱟᱱᱟ᱾ ᱥᱟᱶ ᱥᱟᱶᱛᱮ ᱜᱚᱱᱚᱴᱷᱚᱱ ᱯᱟᱦᱴᱟ ᱠᱷᱚᱱᱟᱜ ᱱᱚᱣᱟ ᱦᱚᱸ ᱚᱵᱷᱤᱡᱳᱜᱽ ᱢᱮᱱᱟᱜ ᱟᱠᱟᱫᱟ ᱡᱮ ᱵᱟᱝ ᱠᱚᱨᱚᱱᱫᱤᱜᱷᱤ ᱵᱞᱚᱠ ᱨᱮᱱ BLR, LRO ᱟᱹᱢᱟᱹᱞᱤᱭᱟᱹ ᱠᱚᱣᱟᱜ ᱠᱟᱹᱨᱫᱷᱟᱹᱱᱤ ᱠᱷᱟᱹᱛᱤᱨ ᱛᱮ ᱱᱩᱭ ᱥᱟᱱᱛᱟᱲ ᱦᱚᱯᱚᱱᱟᱜ ᱚᱛ ᱦᱟᱥᱟ ᱱᱤᱛ ᱪᱷᱟᱹᱛᱤᱠ ᱠᱚ ᱟᱠᱚᱣᱟᱜ ᱧᱩᱛᱩᱢ ᱛᱮᱠᱚ ᱩᱪᱟᱹᱲ ᱡᱚᱝ ᱠᱟᱱᱟ᱾ ᱱᱚᱣᱟ ᱥᱟᱶ ᱥᱟᱶᱛᱮ ᱜᱚᱱᱚᱴᱷᱚᱱᱟᱜ ᱱᱚᱣᱟ ᱦᱚᱸ ᱚᱵᱷᱤᱡᱳᱜᱽ ᱢᱮᱱᱟᱜ ᱟᱠᱟᱫᱟ ᱡᱮ ᱵᱟᱝ ᱠᱚᱨᱚᱱᱫᱤᱜᱷᱤ ᱨᱮᱭᱟᱜ ᱟᱹᱰᱤ ᱜᱟᱱ ᱟᱹᱛᱩ ᱨᱮᱜᱮ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ, ᱡᱟᱦᱟᱸ ᱨᱮ ᱟᱹᱫᱤᱢ ᱥᱟᱱᱛᱟᱲ ᱠᱚᱣᱟᱜ ᱚᱛ ᱦᱟᱥᱟ ᱱᱤᱛ ᱪᱷᱟᱹᱛᱤᱠ ᱠᱚᱣᱟᱜ ᱧᱩᱛᱩᱢ ᱛᱮ ᱴᱨᱟᱱᱥᱯᱷᱟᱨ ᱦᱩᱭ ᱟᱠᱟᱱᱟ᱾ ᱛᱮᱦᱮᱧ ᱟᱵᱚ ᱱᱚᱰᱮ ᱪᱷᱚ ᱥᱟᱛ ᱫᱚᱯᱷᱟ ᱫᱟᱹᱵᱤ ᱠᱟᱛᱮ ᱵᱚᱱ ᱦᱮᱡ ᱞᱮᱱᱟ᱾ ᱟᱯᱮ ᱯᱮ ᱵᱟᱲᱟᱭᱟ, ᱵᱤᱥᱮᱥ ᱠᱚᱨᱮ ᱱᱚᱰᱮ ᱟᱵᱚ ᱡᱟᱦᱟᱸᱭ ᱚᱨᱤᱡᱤᱱᱟᱞ ᱟᱹᱫᱤᱵᱟᱹᱥᱤ ᱠᱟᱱᱟ ᱠᱚ, ᱡᱟᱦᱟᱸᱭ ᱠᱚ 100, 200 ᱵᱚᱪᱷᱚᱨ ᱥᱮ 150 ᱵᱚᱪᱷᱚᱨ ᱠᱤ 50 ᱵᱚᱪᱷᱚᱨ ᱵᱷᱟᱵᱽᱛᱮ ᱡᱟᱦᱟᱸ ᱡᱟᱭᱜᱟ ᱠᱚᱠᱚ ᱫᱚᱠᱷᱚᱞ ᱠᱟᱛᱮ ᱵᱷᱳᱜᱽ ᱫᱚᱠᱷᱚᱞ ᱮᱫᱟ ᱠᱚ, ᱚᱱᱟ ᱡᱟᱭᱜᱟ ᱟᱪᱟᱱᱚᱠ ᱠᱚ ᱧᱮᱞ ᱮᱫᱟ 16 ᱥᱟᱞ, 17 ᱥᱟᱞ, 18 ᱥᱟᱞ, 2016, 2017, 18 ᱥᱮ 19 ᱥᱟᱞ ᱯᱚᱨ ᱠᱷᱚᱱ ᱵᱚᱱ ᱧᱮᱞ ᱮᱫᱟ ᱟᱹᱫᱤᱵᱟᱹᱥᱤ ᱵᱟᱝ ᱠᱟᱛᱮ ᱚᱱᱟ ᱫᱚ ᱱᱚᱱ ᱟᱹᱫᱤᱵᱟᱹᱥᱤ ᱴᱷᱮᱱ, ᱦᱩᱭ ᱫᱟᱲᱮᱭᱟᱜᱼᱟ ᱫᱤᱠᱩ, ᱦᱩᱭ ᱫᱟᱲᱮᱭᱟᱜᱼᱟ ᱟᱫᱟᱨ ᱠᱟᱥᱴ, ᱩᱱᱠᱩ ᱴᱷᱮᱱ ᱪᱟᱞᱟᱜ ᱠᱟᱱᱟ᱾ ᱪᱮᱫᱟᱜ ᱪᱟᱞᱟᱜ ᱠᱟᱱᱟ? ᱪᱮᱫ ᱠᱷᱟᱹᱛᱤᱨ ᱪᱟᱞᱟᱜ ᱠᱟᱱᱟ? ᱱᱩᱱᱟᱹᱜ ᱫᱤᱱ ᱱᱩᱠᱩ ᱵᱷᱳᱜᱽ ᱫᱚᱠᱷᱚᱞ ᱟᱠᱟᱫᱟ ᱠᱚ, ᱪᱮᱫ ᱠᱷᱟᱹᱛᱤᱨ ᱛᱮ? ᱚᱯᱷᱤᱥᱤᱭᱟᱞ ᱜᱟᱹᱯᱷᱤᱞᱚᱛᱤ ᱥᱮ ᱱᱚᱣᱟ ᱵᱷᱤᱛᱤᱨ ᱨᱮ ᱥᱟᱢᱚᱜᱽᱨᱤᱠ ᱢᱤᱫᱴᱟᱝ ᱥᱚᱲᱚᱡᱚᱱᱛᱨᱚ ᱦᱮᱱᱟᱜᱼᱟ ᱟᱹᱫᱤᱵᱟᱹᱥᱤ ᱠᱚ ᱱᱚᱰᱮ ᱠᱷᱚᱱ ᱞᱟᱜᱟ ᱨᱮᱱᱟᱜ, ᱚᱱᱟ ᱨᱮᱱᱟᱜ ᱟᱵᱚ ᱵᱚᱱ ᱜᱟᱞᱢᱟᱨᱟᱣ ᱠᱟᱫᱟ᱾ ᱚᱱᱟ ᱥᱟᱶᱛᱮ ᱡᱟᱦᱟᱸ ᱛᱤᱱᱟᱹᱜ ᱮᱞᱚᱴᱢᱮᱱᱴ ᱯᱮᱯᱟᱨ ᱱᱚᱰᱮ ᱟᱵᱮᱫᱚᱱ ᱦᱩᱭ ᱠᱟᱱᱟ, ᱚᱱᱟ ᱠᱚ ᱟᱹᱰᱤ ᱞᱚᱜᱚᱱ ᱛᱮ ᱱᱚᱰᱮ ᱠᱞᱤᱭᱟᱨᱚᱜ ᱢᱟ᱾ ᱵᱤᱥᱮᱥ ᱠᱟᱛᱮ ᱡᱟᱦᱟᱸ ᱡᱟᱦᱟᱸ ᱵᱮᱟᱭᱤᱱᱤ ᱠᱷᱟᱛᱤᱭᱟᱱ ᱠᱚ ᱦᱮᱱᱟᱜᱼᱟ, ᱟᱹᱫᱤᱵᱟᱹᱥᱤ ᱠᱚᱣᱟᱜ ᱡᱟᱭᱜᱟ ᱢᱮᱱᱠᱷᱟᱱ ᱱᱚᱱ ᱟᱹᱫᱤᱵᱟᱹᱥᱤ ᱠᱚᱣᱟᱜ ᱧᱩᱛᱩᱢ ᱛᱮ ᱠᱷᱟᱛᱤᱭᱟᱱ ᱟᱠᱟᱱᱟ, ᱨᱮᱡᱤᱥᱴᱟᱨ ᱟᱠᱟᱱᱟ, ᱚᱱᱟ ᱚᱵᱤᱞᱚᱢᱵᱮ ᱡᱟᱛᱮ ᱫᱨᱩᱛᱚᱛᱟᱨ ᱥᱚᱝᱜᱮ ᱚᱱᱟ ᱠᱚ ᱵᱟᱹᱛᱤᱞ ᱮᱵᱚᱝ ᱥᱚᱝᱥᱳᱫᱷᱚᱱ ᱠᱚᱨᱟᱣ ᱦᱩᱭᱩᱜ ᱢᱟ, ᱚᱱᱟ ᱠᱷᱟᱹᱛᱤᱨ ᱟᱵᱚ ᱵᱚᱱ ᱫᱟᱹᱵᱤ ᱵᱚᱱ ᱨᱟᱠᱟᱵ ᱟᱠᱟᱫᱟ᱾ ᱮᱵᱚᱝ ᱡᱟᱦᱟᱸᱭ ᱚᱨᱤᱡᱤᱱᱟᱞ ᱢᱟᱹᱞᱤᱠ, ᱢᱤᱫᱴᱟᱝ ᱢᱤᱫᱴᱟᱝ ᱡᱟᱭᱜᱟ ᱨᱮᱱ ᱚᱨᱤᱡᱤᱱᱟᱞ ᱢᱟᱹᱞᱤᱠ ᱠᱟᱱᱟ ᱠᱚ, ᱚᱱᱟ ᱡᱟᱭᱜᱟ ᱨᱮᱱ ᱢᱟᱹᱞᱤᱠ ᱪᱮᱠᱟᱛᱮ ᱚᱱᱟ 150, 200 ᱵᱚᱪᱷᱚᱨ ᱥᱮ 50 ᱵᱚᱪᱷᱚᱨ ᱡᱟᱦᱟᱸ ᱡᱟᱭᱜᱟ ᱨᱮ ᱵᱷᱳᱜᱽ ᱫᱚᱠᱷᱚᱞ ᱮᱫᱟ ᱠᱚ, ᱟᱵᱚ ᱟᱹᱫᱤᱵᱟᱹᱥᱤ ᱠᱚ ᱥᱮ ᱱᱚᱱ ᱟᱹᱫᱤᱵᱟᱹᱥᱤ ᱠᱚ, ᱡᱟᱦᱟᱸᱭ ᱜᱮ ᱚᱱᱟ ᱡᱟᱭᱜᱟ ᱵᱷᱳᱜᱽ ᱫᱚᱠᱷᱚᱞ ᱮᱫᱟ ᱠᱚ, ᱩᱱᱠᱩ ᱥᱚᱴᱷᱤᱠ ᱵᱷᱟᱵᱽᱛᱮ ᱚᱱᱟ ᱡᱟᱭᱜᱟ ᱨᱤᱱᱤᱡ ᱢᱟᱹᱞᱤᱠᱟᱱᱟ ᱥᱚᱛᱛᱚ ᱠᱚ ᱧᱟᱢ ᱢᱟ᱾ ᱱᱚᱣᱟ ᱜᱮ ᱱᱚᱣᱟ ᱟᱵᱚ ᱯᱨᱚᱥᱟᱥᱚᱱ ᱴᱷᱮᱱ ᱵᱚᱱ ᱞᱟᱹᱭ ᱦᱚᱴᱚ ᱠᱮᱫᱟ᱾ ᱟᱨᱦᱚᱸ ᱢᱤᱫ ᱫᱷᱟᱣ ᱞᱮ ᱞᱟᱹᱭᱟ, ᱱᱚᱰᱮ ᱨᱤᱱ ᱯᱨᱚᱥᱟᱥᱚᱱ ᱟᱹᱰᱤ ᱵᱮᱥ ᱵᱷᱟᱵᱽᱛᱮ ᱟᱵᱚ ᱠᱚ ᱜᱚᱲᱚᱣᱟᱜ ᱵᱚᱱᱟ, ᱮᱵᱚᱝ ᱱᱚᱰᱮ ᱨᱤᱱ ᱯᱩᱞᱤᱥ ᱯᱨᱚᱥᱟᱥᱚᱱ ᱡᱟᱦᱟᱸ ᱟᱵᱚ ᱠᱚ ᱜᱚᱲᱚᱣᱟᱜ ᱵᱚᱱᱟ, ᱩᱱᱠᱩ ᱞᱟᱹᱜᱤᱫ ᱱᱩᱠᱩ ᱯᱩᱞᱤᱥ ᱯᱨᱚᱥᱟᱥᱚᱱ ᱟᱹᱰᱤ ᱟᱹᱰᱤ ᱥᱟᱨᱦᱟᱣ᱾ ᱢᱮᱱᱠᱷᱟᱱ ᱟᱵᱚ ᱥᱟᱫᱷᱤᱱᱚᱛᱟ ᱨᱮᱱ ᱯᱨᱟᱭ 80 ᱵᱚᱪᱷᱚᱨ ᱯᱟᱨᱚᱢ ᱨᱮᱦᱚᱸ ᱡᱩᱫᱤ ᱟᱹᱫᱤᱵᱟᱹᱥᱤ ᱠᱚ ᱱᱤᱡᱮ ᱵᱷᱩᱢᱤ ᱨᱮ, ᱱᱤᱡᱮ ᱡᱟᱭᱜᱟ ᱨᱮ ᱯᱚᱨᱚᱵᱟᱥᱤ ᱞᱮᱠᱟ ᱛᱟᱦᱮᱱᱟᱠᱚ ᱮᱵᱚᱝ ᱮᱴᱟᱜ ᱠᱟᱥᱴ ᱟᱵᱚᱣᱟᱜ ᱡᱟᱭᱜᱟ ᱡᱚᱢᱤ ᱫᱚᱠᱷᱚᱞ ᱨᱮᱱᱟᱜ ᱠᱚ ᱪᱮᱥᱴᱟᱭᱟ, ᱛᱮᱦᱮᱧ ᱟᱹᱫᱤᱵᱟᱹᱥᱤ ᱠᱚ ᱡᱟᱭᱜᱟ ᱚᱪᱚᱜ ᱠᱟᱛᱮ ᱞᱮ ᱫᱩᱲᱩᱵ ᱟᱠᱟᱱᱟ᱾ ᱟᱜᱟᱢᱤ ᱫᱤᱱ ᱟᱵᱚ ᱠᱳᱨ ᱠᱚᱢᱤᱴᱤ ᱢᱤᱴᱤᱝ ᱠᱟᱛᱮ ᱵᱚᱱ ᱞᱟᱹᱭᱟ ᱥᱮ ᱢᱚᱱᱮᱭᱟ ᱥᱮ ᱮᱱᱟᱣᱩᱱᱥᱢᱮᱱᱴ ᱟᱵᱚᱱ ᱡᱮ ᱱᱚᱣᱟ ᱨᱟᱥᱛᱟ ᱵᱚᱱ ᱟᱲᱟᱜᱟ ᱥᱮ ᱵᱟᱵᱚᱱ ᱨᱟᱥᱛᱟ ᱟᱲᱟᱜᱟ, ᱥᱮ ᱱᱚᱰᱮ ᱵᱚᱱ ᱪᱟᱵᱤᱭᱟ ᱚᱱᱤᱨᱫᱤᱥᱴᱚᱠᱟᱞᱤᱱ, ᱥᱮ ᱢᱮᱱ ᱨᱟᱥᱛᱟ ᱨᱮᱵᱚᱱ ᱛᱟᱦᱮᱱᱟ, ᱚᱱᱟ ᱫᱚ ᱟᱜᱟᱢ ᱫᱤᱱ ᱨᱮᱱᱟᱜ ᱜᱚᱱᱚᱥᱩᱪᱤ ᱨᱮ ᱛᱟᱦᱮᱱᱟ᱾ ᱢᱮᱱᱠᱷᱟᱱ ᱟᱯᱮ ᱥᱟᱱᱟᱢ ᱦᱚᱲ ᱱᱚᱣᱟ ᱠᱷᱟᱹᱛᱤᱨ ᱥᱟᱶᱛᱮ ᱯᱮ ᱛᱟᱦᱮᱱᱟ ᱡᱮ ᱟᱹᱫᱤᱵᱟᱹᱥᱤᱭᱟᱜ ᱞᱟᱹᱲᱦᱟᱹᱭ ᱞᱟᱹᱜᱤᱫ, ᱟᱹᱫᱤᱵᱟᱹᱥᱤᱭᱟᱜ ᱚᱫᱷᱤᱠᱟᱨ ᱞᱟᱹᱜᱤᱫ ᱟᱵᱚ ᱦᱮᱱᱟᱜ ᱵᱚᱱᱟ, ᱥᱟᱶᱛᱮ ᱥᱟᱱᱟᱢ ᱦᱚᱲ ᱦᱮᱱᱟᱜ ᱠᱚᱣᱟ᱾ ᱚᱱᱟᱛᱮ ᱟᱵᱮ ᱟᱵᱮ ᱟᱹᱰᱤ ᱟᱹᱰᱤ ᱥᱟᱨᱦᱟᱣ᱾ ᱟᱵᱚ ᱵᱟᱲᱟᱭ ᱜᱮᱭᱟᱵᱚᱱ ᱡᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱟᱹᱫᱤᱵᱟᱹᱥᱤ ᱠᱚᱣᱟᱜ ᱫᱚ ᱟᱹᱰᱤ ᱢᱟᱨᱟᱝ ᱮᱱᱮᱢ ᱢᱮᱱᱟᱜ ᱟᱠᱟᱫᱟ᱾ ᱚᱱᱠᱟ ᱞᱮᱠᱟᱛᱮ ᱱᱚᱣᱟ ᱡᱟᱦᱟᱸ ᱵᱟᱝᱜᱟᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱨᱮᱭᱟᱜ ᱱᱚᱣᱟ ᱡᱟᱦᱟᱸ ᱠᱚᱨᱚᱱᱫᱤᱜᱷᱤ ᱴᱚᱴᱷᱟ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱛ ᱛᱮ ᱫᱤᱥᱚᱢ ᱟᱹᱫᱤᱵᱟᱹᱥᱤ ᱜᱟᱶᱛᱟ ᱨᱮᱱ ᱟᱹᱜᱩᱣᱟᱹᱱ ᱠᱚᱣᱟᱜ ᱱᱚᱣᱟ ᱞᱟᱹᱭ ᱠᱟᱱ ᱛᱟᱠᱚᱣᱟ ᱡᱮ ᱵᱟᱝ, ᱱᱤᱛ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱚᱛ ᱦᱟᱥᱟ ᱨᱮ ᱵᱟᱹᱭᱨᱤ ᱠᱚᱣᱟᱜ ᱱᱚᱡᱚᱨ ᱢᱮᱱᱟᱜ ᱟᱠᱟᱫᱟ, ᱚᱱᱟ ᱱᱚᱡᱚᱨ ᱪᱮᱛᱟᱱ ᱨᱮ ᱟᱞᱮᱭᱟᱜ ᱮᱠᱥᱮᱱ ᱧᱮᱞᱚᱜᱚᱜᱼᱟ᱾ ᱥᱟᱶ ᱥᱟᱶᱛᱮ ᱜᱚᱱᱚᱴᱷᱚᱱ ᱯᱟᱦᱴᱟ ᱠᱷᱚᱱᱟᱜ ᱱᱚᱣᱟ ᱚᱵᱷᱤᱡᱳᱜᱽ ᱢᱮᱱᱟᱜ ᱟᱠᱟᱫ ᱡᱮ ᱵᱟᱝ, ᱡᱟᱦᱟᱸᱭ ᱟᱥᱚᱞ ᱢᱟᱹᱞᱤᱠ ᱠᱟᱱᱟᱭ, ᱩᱱᱤ ᱵᱟᱝ ᱠᱩᱞᱤ ᱠᱩᱠᱞᱤ ᱠᱟᱛᱮ ᱪᱤᱠᱟᱛᱮ ᱪᱷᱟᱹᱛᱤᱠᱟᱜ ᱧᱩᱛᱩᱢ ᱛᱮ ᱱᱚᱣᱟ ᱚᱛ ᱦᱟᱥᱟ ᱴᱨᱟᱱᱥᱯᱷᱟᱨᱚᱜ ᱠᱟᱱᱟ? ᱥᱟᱶ ᱥᱟᱶᱛᱮ ᱱᱟᱣᱟ ᱠᱷᱟᱛᱤᱭᱟᱱ ᱵᱮᱱᱟᱣ ᱞᱟᱹᱜᱤᱫ ᱛᱮ ᱵᱞᱚᱠ ᱨᱮᱠᱚᱨᱰ ᱨᱮᱭᱟᱜ ᱦᱚᱸ ᱵᱷᱩᱞ ᱵᱷᱟᱞ ᱤᱭᱩᱡᱽ ᱦᱩᱭᱩᱜ ᱠᱟᱱᱟ᱾ ᱱᱚᱣᱟ ᱡᱟᱦᱟᱸ ᱟᱠᱚᱣᱟᱜ ᱫᱟᱹᱵᱤ ᱪᱤᱴᱷᱤ ᱥᱟᱠᱟᱢ ᱠᱚ ᱮᱢ ᱠᱮᱫᱟ, ᱱᱚᱣᱟ ᱫᱟᱹᱵᱤ ᱪᱤᱴᱷᱤ ᱥᱟᱠᱟᱢ ᱨᱮ ᱡᱟᱦᱟᱸ ᱞᱮᱠᱟ ᱟᱠᱚᱣᱟᱜ ᱫᱟᱹᱵᱤ ᱠᱚ ᱫᱚᱦᱚ ᱟᱠᱟᱫ ᱡᱮ ᱵᱟᱝ, ᱥᱟᱱᱟᱢ ᱡᱟᱦᱟᱸ ᱟᱞᱴᱤᱢᱮᱴᱟᱢ ᱮᱯᱞᱤᱠᱮᱥᱚᱱ ᱠᱚ ᱢᱮᱱᱟᱜ ᱟᱠᱟᱫ, ᱚᱱᱟ ᱠᱚ ᱞᱚᱜᱚᱱ ᱫᱷᱟᱨᱟᱛᱮ ᱵᱞᱚᱠ ᱚᱫᱷᱤᱠᱟᱨᱤ ᱠᱚ ᱧᱮᱞ ᱢᱟ, ᱟᱨ ᱱᱤᱛ ᱡᱟᱦᱟᱸ ᱟᱹᱫᱤᱢ ᱠᱚᱣᱟᱜ ᱚᱛ ᱦᱟᱥᱟ ᱨᱮ ᱵᱮᱟᱹᱱᱤ ᱞᱮᱠᱟᱛᱮ ᱨᱮᱠᱚᱨᱰ ᱠᱚ ᱵᱮᱱᱟᱣ ᱟᱠᱟᱫᱟ, ᱚᱱᱟ ᱠᱚ ᱥᱟᱱᱟᱢ ᱠᱮᱱᱥᱮᱞᱚᱜ ᱢᱟ, ᱟᱨ ᱡᱟᱦᱟᱸᱭ ᱟᱹᱫᱤᱵᱟᱹᱥᱤ ᱠᱚᱣᱟᱜ ᱱᱚᱣᱟ ᱚᱛ ᱦᱟᱥᱟ ᱡᱚᱵᱚᱨ ᱫᱚᱠᱷᱚᱞ ᱨᱮᱭᱟᱜ ᱡᱟᱦᱟᱸ ᱠᱩᱨᱩᱢᱩᱴᱩ ᱟᱠᱟᱫᱟ ᱠᱚ, ᱩᱱᱠᱩ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜ ᱢᱟ᱾ ᱥᱟᱶ ᱥᱟᱶᱛᱮ ᱟᱨ ᱢᱤᱫᱴᱟᱝ ᱢᱩᱪᱟᱹᱫ ᱫᱟᱹᱵᱤ ᱱᱚᱣᱟ ᱢᱮᱱᱟᱜ ᱛᱟᱠᱚᱣᱟ ᱡᱮ ᱡᱟᱦᱟᱸᱭ ᱟᱥᱚᱞ ᱢᱟᱹᱞᱤᱠ ᱠᱟᱱᱟᱭ, ᱩᱱᱤᱭᱟᱜ ᱚᱛ ᱦᱟᱥᱟ ᱨᱮ ᱥᱟᱹᱦᱤ ᱞᱮᱠᱟᱛᱮ ᱨᱮᱠᱚᱨᱰ ᱵᱮᱱᱟᱜ ᱢᱟ᱾ ᱟᱨ ᱱᱚᱣᱟ ᱠᱚ ᱫᱟᱹᱵᱤ ᱟᱛᱮ ᱜᱮ ᱛᱤᱦᱤᱧᱟᱜ ᱱᱚᱣᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱢᱟᱨᱟᱝ ᱦᱩᱞᱥᱟᱹᱭ ᱥᱟᱯᱲᱟᱣ ᱞᱮᱱᱟ᱾ ᱠᱚᱨᱚᱱᱫᱤᱜᱷᱤ ᱠᱷᱚᱱᱟᱜ ᱵᱤᱠᱨᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾